ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱛᱮᱞᱟᱝ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱜᱷᱟᱴᱥᱤᱞᱟ ᱩᱯᱪᱩᱱᱟᱣ ᱵᱟᱠᱷᱨᱟ, ᱟᱨ ᱚᱸᱰᱮᱱᱤᱡ ᱠᱮᱱᱰᱤᱰᱮᱴ, ᱵᱤᱡᱮᱯᱤ ᱨᱮᱱ ᱠᱮᱱᱰᱤᱰᱮᱴ, ᱡᱟᱦᱟᱸᱭ ᱫᱚ ᱪᱟᱢᱯᱟᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ, ᱩᱱᱤ ᱱᱚᱣᱟ ᱪᱩᱱᱟᱣ ᱵᱟᱠᱷᱨᱟ ᱛᱮ ᱪᱮᱫ ᱮ ᱢᱮᱱ ᱠᱮᱫᱟ ᱟᱨ ᱪᱩᱱᱟᱣ ᱨᱮ ᱛᱤᱱᱟᱹᱜ ᱵᱷᱳᱴ ᱛᱮ ᱩᱱᱤᱭᱮ ᱡᱤᱛᱟᱹᱣ ᱫᱟᱲᱮᱭᱟᱜᱼᱟ, ᱱᱚᱣᱟ ᱠᱟᱛᱷᱟ ᱜᱮ ᱟᱵᱚ ᱟᱸᱡᱚᱢ ᱟᱵᱚᱱ ᱩᱱᱤᱭᱟᱜ ᱢᱚᱪᱟ ᱠᱷᱚᱱ ᱜᱮ᱾ ᱟᱨ ᱵᱟᱰᱟᱭ ᱧᱟᱢ ᱵᱚᱱ ᱡᱮ ᱵᱤᱡᱮᱯᱤ ᱚᱸᱰᱮ ᱛᱤᱱᱟᱹᱜ ᱵᱷᱳᱴ ᱛᱮ ᱡᱤᱛᱟᱹᱜ ᱠᱟᱱᱟ ᱢᱮᱱᱛᱮ᱾ ᱟᱫᱚ ᱫᱮᱞᱟ ᱵᱚᱱ ᱛᱚᱵᱮ ᱩᱱᱤᱭᱟᱜ ᱵᱷᱤᱰᱤᱭᱳ ᱠᱞᱤᱯ ᱠᱟᱹᱴᱤᱡ ᱢᱟᱨᱟᱝ ᱵᱚᱱ ᱧᱮᱞ ᱞᱮᱛᱟᱭ ᱜᱮ᱾ ᱢᱟᱦᱚᱞ ᱪᱮᱫ ᱞᱮᱠᱟ ᱵᱩᱡᱷᱟᱹᱜ ᱠᱟᱱ ᱛᱟᱯᱮᱭᱟ ᱟᱯᱮᱭᱟᱜ? ᱢᱟᱦᱚᱞ ᱢᱟ ᱟᱹᱰᱤ ᱵᱮᱥ, ᱟᱹᱰᱤ ᱢᱚᱡᱽ᱾ ᱛᱤᱱᱟᱹᱜ ᱵᱷᱳᱴ ᱛᱮᱯᱮ ᱡᱤᱛᱟᱹᱜᱼᱟ ᱛᱚᱵᱮ? ᱵᱷᱳᱴ ᱫᱚ ᱩᱱᱟᱹᱜ ᱤᱭᱟᱹ ᱵᱷᱳᱴ ᱠᱚ ᱮᱢᱟ ᱡᱮ ᱜᱤᱱᱛᱤ ᱨᱮᱭᱟᱜ ᱠᱳᱭ ᱥᱟᱣᱟᱞ ᱜᱮ ᱵᱟᱭ ᱯᱟᱭᱫᱟ᱾ ᱟᱹᱰᱤ ᱟᱱᱛᱟᱨ ᱛᱮ, ᱟᱹᱰᱤ ᱟᱱᱛᱟᱨ ᱛᱮ ᱵᱷᱤᱲ ᱵᱤᱱ ᱧᱮᱞ ᱠᱮᱫ ᱜᱮᱭᱟ᱾ ᱟᱨ ᱱᱚᱰᱮ ᱡᱚᱛᱚ ᱞᱮᱠᱟᱱ ᱥᱚᱢᱩᱫᱟᱭ ᱦᱮᱱᱟᱜ ᱠᱚᱣᱟ, ᱟᱹᱫᱤᱵᱟᱹᱥᱤ, ᱢᱩᱞᱵᱟᱹᱥᱤ, ᱡᱟᱦᱟᱸ ᱛᱤᱱᱟᱹᱜ ᱜᱮ ᱡᱟᱹᱛᱤ ᱫᱷᱚᱨᱚᱢ ᱦᱚᱲ ᱦᱮᱱᱟᱜ ᱠᱚᱣᱟ, ᱱᱚᱰᱮ ᱠᱚ ᱩᱯᱚᱥᱛᱷᱤᱛ ᱠᱚ ᱫᱟᱨᱡᱽ ᱟᱠᱟᱫᱼᱟ᱾ ᱟᱨ ᱱᱚᱣᱟ ᱮᱦᱥᱟᱥ ᱠᱚ ᱮᱢ ᱠᱮᱜᱼᱟ 2029 ᱨᱮ ᱪᱮᱫ ᱨᱮᱡᱟᱞᱴ ᱦᱩᱭᱩᱜᱼᱟ᱾ ᱟᱨ ᱱᱚᱣᱟ ᱩᱯᱪᱩᱱᱟᱣ ᱨᱮ ᱩᱱᱟᱹᱜ ᱵᱷᱳᱴ ᱯᱟᱲᱟᱜᱼᱟ, 1 ᱞᱟᱠᱷ ᱠᱷᱚᱱ ᱫᱚ ᱪᱮᱛᱟᱱ ᱵᱷᱳᱴ ᱧᱟᱢ ᱠᱟᱛᱮ ᱟᱹᱞᱤᱧ ᱠᱚ ᱫᱟᱲᱮ ᱦᱚᱪᱚ ᱞᱤᱧᱟ᱾ ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱵᱟᱵᱩᱞᱟᱞ ᱥᱚᱨᱮᱱ ᱡᱟᱦᱟᱸᱭ ᱨᱚᱲ ᱠᱮᱫ, ᱟᱸᱡᱚᱢ ᱠᱮᱫ ᱛᱟᱭᱟ ᱵᱚᱱ ᱵᱷᱤᱰᱤᱭᱳ ᱨᱮ, ᱡᱮ ᱩᱱᱤ ᱫᱚᱭ ᱢᱮᱱᱮᱫ ᱠᱟᱱᱟ ᱡᱮ ᱤᱧ ᱫᱚ ᱩᱱᱟᱹᱜ ᱵᱷᱳᱴ ᱛᱤᱧ ᱡᱤᱛᱟᱹᱜᱼᱟ ᱡᱮ ᱞᱮᱠᱷᱟ ᱨᱮᱭᱟᱜ ᱡᱟᱦᱟᱱ ᱡᱟᱹᱨᱩᱲ ᱜᱮ ᱵᱟᱝ ᱯᱟᱲᱟᱜᱼᱟ᱾ ᱟᱫᱚ ᱛᱤᱱᱟᱹᱜ ᱰᱷᱮᱨ ᱵᱷᱳᱴ ᱛᱮ ᱡᱤᱛᱟᱹᱜᱼᱟ ᱟᱵᱚ ᱵᱚᱱ ᱵᱟᱲᱟᱭᱮᱫ ᱠᱟᱱ ᱜᱮᱭᱟ᱾ ᱩᱱᱟᱹᱜ ᱵᱷᱳᱴ ᱛᱮ ᱡᱤᱛᱟᱹᱜᱼᱟ ᱡᱮ ᱩᱱᱤ ᱞᱮᱠᱷᱟ ᱦᱚᱸ ᱵᱟᱠᱚ ᱞᱮᱠᱷᱟ ᱫᱟᱲᱮᱭᱟᱛᱟᱭᱟ ᱱᱟᱦᱟᱜ, ᱚᱱᱠᱟᱭ ᱢᱮᱱ ᱦᱚᱪᱚᱭᱮᱫᱟ᱾ ᱟᱫᱚ ᱥᱟᱹᱨᱤᱜᱮ ᱵᱤᱡᱮᱯᱤ ᱫᱚ ᱮᱱᱛᱮ ᱟᱹᱰᱤ ᱢᱟᱨᱟᱝ ᱯᱟᱨᱴᱤ ᱠᱟᱱᱟᱭ, ᱟᱨ ᱦᱩᱭ ᱫᱟᱲᱮᱭᱟᱜᱼᱟ ᱜᱷᱟᱴᱥᱤᱞᱟ ᱨᱮᱱ ᱡᱟᱱᱛᱟ ᱩᱱᱤ ᱠᱚ ᱠᱩᱥᱤᱭᱟᱭᱟ᱾ ᱱᱤᱭᱟᱹ ᱫᱚᱢ ᱞᱟᱦᱟ ᱫᱚᱢᱮ ᱦᱟᱨᱟᱣ ᱟᱠᱟᱱᱟ, ᱱᱤᱭᱟᱹ ᱫᱚᱢ ᱫᱚ ᱦᱩᱭ ᱫᱟᱲᱮᱭᱟᱜᱼᱟ ᱡᱤᱛᱟᱹᱣ ᱫᱟᱲᱮᱭᱟᱜᱼᱟ᱾ ᱢᱮᱱᱠᱷᱟᱱ ᱵᱟᱵᱩᱞᱟᱞ ᱥᱚᱨᱮᱱ ᱚᱱᱟ ᱵᱷᱳᱴ ᱵᱟᱠᱷᱨᱟ ᱛᱤᱱᱟᱹᱜ ᱥᱟᱹᱨᱤᱭ ᱨᱚᱲ ᱮᱫᱟ, ᱛᱤᱱᱟᱹᱜ ᱮᱲᱮᱭ ᱨᱚᱲ ᱮᱫᱟ, ᱟᱵᱚ ᱵᱚᱱ ᱵᱩᱡᱮᱫ ᱠᱟᱱ ᱜᱮᱭᱟ᱾ ᱩᱱᱤ ᱫᱚ ᱯᱩᱨᱟᱹᱯᱩᱨᱤ ᱨᱟᱹᱥᱠᱟᱹ ᱨᱮ ᱢᱮᱱᱟᱭᱟ᱾ ᱟᱨ ᱚᱸᱰᱮ ᱵᱷᱤᱲ ᱦᱚᱸ ᱡᱟᱢᱟᱣ ᱞᱮᱱ ᱜᱮᱭᱟ ᱠᱟᱡᱟᱠ ᱜᱮ, ᱩᱱᱤᱭᱟᱜ ᱱᱚᱢᱤᱱᱮᱥᱚᱱ ᱨᱮ ᱟᱹᱰᱤ ᱛᱟᱜᱽᱲᱟ ᱡᱟᱢᱟ ᱞᱮᱱᱟ᱾ ᱚᱱᱟᱛᱮ ᱩᱱᱤ ᱵᱤᱥᱣᱟᱹᱥ ᱢᱮᱱᱟᱜ ᱛᱟᱭᱟ ᱩᱱᱤ ᱟᱹᱰᱤ ᱟᱭᱢᱟ ᱵᱷᱳᱴ ᱛᱮ ᱞᱤᱰᱟ ᱱᱟᱦᱟᱜ, ᱟᱹᱰᱤ ᱟᱭᱢᱟ ᱵᱷᱳᱴ ᱛᱮᱜᱮ ᱡᱤᱛᱟᱹᱜᱼᱟ᱾ ᱟᱨ ᱱᱤᱛᱚᱜ ᱱᱚᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱢᱮᱥ ᱥᱚᱨᱮᱱ ᱦᱚᱸᱭ ᱫᱟᱣᱟᱭ ᱴᱷᱚᱠᱟᱣ ᱮᱫᱟ ᱡᱮ ᱢᱮᱱᱛᱮ ᱤᱧ ᱡᱤᱛᱟᱹᱜᱼᱟ᱾ ᱟᱫᱚ ᱱᱚᱰᱮ ᱫᱚ ᱵᱤᱡᱮᱯᱤ ᱟᱨ ᱪᱮᱫ ᱠᱚ ᱢᱮᱱᱟ ᱡᱷᱟᱲᱠᱷᱚᱸᱰ ᱢᱩᱠᱛᱤ ᱢᱳᱨᱪᱟ, ᱡᱮᱮᱢᱮᱢ, ᱱᱩᱠᱩ ᱯᱩᱨᱟᱹ ᱠᱟᱸᱴᱮ ᱠᱤ ᱴᱟᱠᱠᱟᱨ ᱦᱩᱭᱩᱜ ᱠᱟᱱ ᱛᱟᱠᱚᱣᱟ᱾ ᱟᱨ ᱱᱚᱣᱟ ᱩᱯᱪᱩᱱᱟᱣ ᱫᱚ ᱟᱵᱚ ᱵᱚᱱ ᱵᱟᱲᱟᱭ ᱜᱮᱭᱟ, ᱨᱟᱢᱫᱟᱥ ᱥᱚᱨᱮᱱ ᱡᱟᱦᱟᱸᱭ ᱫᱚᱭ ᱛᱟᱦᱮᱸ ᱞᱮᱱ ᱡᱷᱟᱲᱠᱷᱚᱸᱰ ᱨᱮᱱ ᱥᱤᱠᱪᱷᱟ ᱢᱚᱱᱛᱨᱤ, ᱩᱱᱤᱭᱮ ᱵᱚᱸᱜᱟ ᱛᱟᱞᱟᱭᱮᱱ ᱠᱷᱟᱡ ᱱᱚᱰᱮᱱᱟᱜ ᱥᱤᱴ ᱠᱷᱟᱹᱞᱤ ᱠᱟᱱ ᱛᱟᱦᱮᱱᱟ᱾ ᱟᱫᱚ ᱱᱚᱣᱟ ᱪᱩᱱᱟᱹᱣ ᱜᱮ 11 ᱱᱚᱵᱷᱮᱢᱵᱚᱨ ᱦᱩᱭᱩᱜᱼᱟ ᱟᱨ 14 ᱱᱚᱵᱷᱮᱢᱵᱚᱨ ᱫᱚ ᱚᱱᱟ ᱨᱮᱭᱟᱜ ᱞᱮᱠᱷᱟ ᱦᱩᱭᱩᱜᱼᱟ᱾ ᱟᱫᱚ ᱛᱟᱺᱜᱤ ᱛᱟᱲᱟᱜ ᱨᱮᱵᱚᱱ ᱛᱟᱦᱮᱱ ᱢᱟ 14 ᱱᱚᱵᱷᱮᱢᱵᱚᱨ ᱦᱟᱹᱵᱤᱡ, ᱡᱮ ᱚᱠᱚᱭᱴᱟᱜ ᱚᱸᱰᱮ ᱠᱚ ᱡᱤᱛᱟᱹᱜ ᱠᱟᱱᱟ, ᱡᱷᱟᱲᱠᱷᱚᱸᱰ ᱢᱩᱠᱛᱤ ᱢᱳᱨᱪᱟᱭ ᱡᱤᱛᱟᱹᱜ ᱠᱟᱱᱟ ᱥᱮ ᱵᱤᱡᱮᱯᱤ ᱡᱤᱛᱟᱹᱜ ᱠᱟᱱᱟ ᱥᱮ ᱚᱱᱟ ᱛᱟᱞᱟᱨᱮ ᱮᱴᱟᱜ ᱦᱚᱲ ᱠᱚ ᱡᱤᱛᱟᱹᱜ ᱠᱟᱱᱟ᱾ ᱟᱫᱚ ᱛᱮᱦᱮᱧ ᱟᱵᱚ ᱵᱚᱱ ᱟᱸᱡᱚᱢ ᱠᱮᱫ ᱛᱟᱭᱟ ᱡᱮ ᱱᱩᱭ ᱡᱟᱦᱟᱸᱭ ᱫᱚ ᱵᱟᱵᱩᱞᱟᱞ ᱥᱚᱨᱮᱱ, ᱵᱤᱡᱮᱯᱤ ᱨᱮᱱ ᱠᱮᱱᱰᱤᱰᱮᱴ, ᱱᱩᱭ ᱟᱹᱰᱤ ᱥᱟᱯᱷᱟ ᱛᱮᱭ ᱞᱟᱹᱭᱫᱟ, ᱵᱟᱝᱢᱟ ᱤᱧ ᱜᱤᱧ ᱡᱤᱛᱟᱹᱜᱼᱟ ᱟᱨ ᱟᱹᱰᱤ ᱚᱱᱛᱚᱨ ᱛᱤᱧ ᱡᱤᱛᱟᱹᱜᱼᱟ, ᱩᱱᱟᱹᱜ ᱰᱷᱮᱨ ᱵᱷᱳᱴ ᱠᱚ ᱤᱢᱟᱹᱧᱟ ᱡᱮ ᱢᱮᱱᱛᱮ ᱞᱮᱠᱷᱟ ᱦᱚᱸ ᱵᱟᱠᱚ ᱫᱟᱲᱮᱭᱟᱜᱼᱟ ᱱᱟᱦᱟᱜ᱾ ᱟᱫᱚ ᱱᱚᱝᱠᱟᱭ ᱢᱮᱱ ᱦᱚᱪᱚᱭᱮᱫᱟ᱾ ᱟᱨ ᱱᱚᱰᱮ ᱟᱭᱢᱟ ᱞᱮᱠᱟᱱᱟᱜ ᱠᱟᱹᱢᱤᱭᱮ ᱢᱮᱱᱫᱟ, ᱤᱧ ᱡᱤᱛᱟᱹᱣ ᱞᱮᱱᱠᱷᱟᱱ ᱟᱹᱰᱤ ᱟᱭᱢᱟ ᱰᱷᱮᱨᱤᱧ ᱠᱟᱹᱢᱤᱭᱟ ᱟᱨ ᱢᱟᱱᱮ ᱡᱟᱱᱛᱟ ᱠᱚ ᱯᱩᱨᱟᱹ ᱠᱷᱩᱥᱤᱧ ᱫᱚᱦᱚ ᱠᱚᱣᱟ, ᱱᱚᱝᱠᱟᱭ ᱢᱮᱱ ᱦᱚᱪᱚᱭᱮᱫᱟ᱾ ᱟᱫᱚ ᱡᱤᱛᱟᱹᱣ ᱞᱮᱱᱠᱷᱟᱱ ᱫᱚ ᱠᱟᱹᱢᱤ ᱡᱟᱹᱨᱩᱲ ᱠᱟᱱ ᱜᱮᱭᱟ ᱮᱱᱛᱮ, ᱢᱮᱱᱠᱷᱟᱱ ᱱᱩᱠᱩ ᱱᱮᱛᱟ ᱠᱚ ᱛᱤᱱᱟᱹᱜ ᱢᱮᱱᱟᱜ ᱠᱚ ᱛᱟᱵᱚᱱᱟ, ᱡᱟᱦᱟᱸ ᱞᱮᱠᱟ ᱛᱮᱵᱚᱱ ᱡᱤᱛᱟᱹᱣ ᱠᱚᱣᱟ, ᱢᱮᱱᱠᱷᱟᱱ ᱛᱟᱭᱚᱢ ᱛᱮ ᱫᱷᱮᱭᱟᱱ ᱜᱮ ᱵᱟᱠᱚ ᱮᱢᱟᱜᱼᱟ᱾ ᱟᱫᱚ ᱱᱚᱝᱠᱟᱛᱮ ᱟᱵᱚ ᱫᱚ, ᱟᱵᱚ ᱥᱟᱞᱟᱜ ᱟᱹᱰᱤ ᱢᱟᱨᱟᱝ ᱚᱱᱱᱭᱟᱭ ᱦᱩᱭᱩᱜ ᱠᱟᱱᱟ᱾ ᱟᱫᱚ ᱵᱟᱵᱩᱞᱟᱞ ᱥᱚᱨᱮᱱ ᱡᱟᱦᱟᱸᱭ ᱢᱮᱱᱮᱫ ᱠᱟᱱ ᱡᱮ ᱤᱧ ᱟᱹᱰᱤ ᱟᱭᱢᱟ ᱵᱷᱳᱴ ᱛᱤᱧ ᱡᱤᱛᱠᱟᱹᱨᱚᱜᱼᱟ, ᱛᱚ ᱱᱚᱣᱟ ᱫᱚ ᱛᱤᱱᱟᱹᱜ ᱥᱟᱹᱨᱤ ᱠᱟᱱ ᱛᱟᱭᱟ ᱥᱮ ᱛᱤᱱᱟᱹᱜ ᱠᱷᱟᱹᱞᱤ ᱠᱟᱱ ᱛᱟᱭᱟ? ᱟᱨ ᱦᱚᱲ ᱠᱚᱦᱚᱸ ᱱᱤᱛᱚᱜ ᱯᱩᱨᱟᱹ ᱩᱱᱤ ᱥᱟᱯᱳᱨᱴ ᱨᱮ ᱢᱮᱱᱟᱜ ᱠᱚᱜᱮᱭᱟ᱾ ᱱᱚᱝᱠᱟᱱ ᱠᱟᱛᱷᱟ ᱫᱚ ᱵᱟᱝ ᱠᱟᱱᱟ ᱡᱮ ᱵᱟᱵᱩᱞᱟᱞ ᱥᱚᱨᱮᱱ ᱵᱤᱡᱮᱯᱤ ᱨᱮ ᱢᱮᱱᱟᱭ ᱠᱷᱟᱱ ᱫᱚ ᱵᱟᱠᱚ ᱥᱟᱯᱳᱨᱴᱟᱭ ᱠᱟᱱᱟ ᱥᱮ ᱵᱟᱠᱚ ᱜᱚᱲᱚᱣᱟᱭ ᱠᱟᱱᱟ, ᱩᱱᱤ ᱠᱚ ᱜᱚᱲᱚᱣᱟᱭ ᱠᱟᱱ ᱜᱮᱭᱟ᱾ ᱟᱨ ᱡᱟᱦᱟᱸ ᱠᱟᱛᱷᱟ ᱵᱟᱵᱩᱞᱟᱞᱮ ᱢᱮᱱᱮᱫ ᱠᱟᱱᱟ ᱡᱮ ᱱᱚᱰᱮ ᱫᱚ ᱥᱟᱱᱟᱢ ᱡᱟᱹᱛᱤ ᱥᱮ ᱥᱟᱱᱟᱢ ᱥᱚᱢᱩᱫᱟᱭ ᱨᱮᱱ ᱦᱚᱲ ᱱᱚᱰᱮ ᱢᱮᱱᱟᱜ ᱠᱚᱣᱟ, ᱟᱫᱚ ᱚᱱᱟ ᱦᱚᱸ ᱥᱟᱹᱦᱤ ᱵᱟᱛ ᱠᱟᱱ ᱜᱮᱭᱟ ᱡᱮ ᱥᱟᱱᱟᱢ ᱥᱚᱢᱩᱫᱟᱭ ᱨᱮᱱ ᱦᱚᱲ ᱜᱮᱠᱚ ᱛᱟᱦᱮᱱ ᱜᱮᱭᱟ ᱠᱚ᱾ ᱱᱚᱣᱟ ᱤᱞᱮᱠᱥᱚᱱ ᱚᱠᱛᱮ ᱨᱮᱫᱚ ᱥᱟᱱᱟᱢ ᱞᱮᱠᱟᱱ ᱦᱚᱲ ᱥᱮ ᱥᱟᱱᱟᱢ ᱥᱚᱢᱩᱫᱟᱭ ᱨᱮᱱ ᱦᱚᱲ ᱠᱚ ᱛᱟᱦᱮᱱ ᱜᱮᱭᱟ᱾ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱢᱮᱱᱛᱮ ᱨᱟᱡᱽᱱᱤᱛᱤ ᱯᱟᱨᱴᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱥᱟᱱᱟᱢ ᱜᱮᱠᱚ ᱣᱟᱫᱟᱭᱟ, ᱥᱟᱱᱟᱢ ᱜᱮᱠᱚ ᱢᱟᱱᱮ ᱞᱟᱹᱴᱩ ᱞᱟᱹᱴᱩ ᱠᱷᱣᱟᱵ ᱠᱚ ᱩᱫᱩᱜ ᱜᱮᱭᱟ ᱞᱟᱦᱟ ᱨᱮᱫᱚ, ᱪᱩᱱᱟᱣ ᱞᱟᱦᱟ ᱨᱮᱫᱚ᱾ ᱢᱮᱱᱠᱷᱟᱱ ᱡᱮᱭᱥᱮ ᱜᱮ ᱡᱟᱦᱟᱸᱭᱴᱟᱜ ᱜᱮ ᱡᱤᱛᱠᱟᱹᱨᱚᱜᱼᱟ, ᱩᱱᱤ ᱫᱚ ᱮᱠᱟᱞ ᱥᱟᱭᱞᱮᱱᱴ ᱩᱛᱟᱹᱨᱚᱜᱼᱟᱭ᱾ ᱢᱳᱵᱟᱭᱤᱞ ᱪᱮᱫ ᱞᱮᱠᱟ ᱥᱟᱭᱞᱮᱱᱴ ᱢᱳᱰ ᱨᱮᱵᱚᱱ ᱰᱟᱞᱟᱣᱟ ᱥᱮ, ᱚᱱᱠᱟ ᱮᱠᱟᱞ ᱠᱚ ᱥᱟᱭᱞᱮᱱᱴ ᱩᱛᱟᱹᱨᱚᱜ ᱠᱟᱱᱟ᱾ ᱟᱫᱚ ᱱᱤᱛᱚᱜ ᱜᱷᱟᱴᱥᱤᱞᱟᱹ ᱨᱮ ᱚᱠᱚᱭᱴᱟᱜ ᱮ ᱡᱤᱛᱠᱟᱹᱨᱚᱜᱼᱟ, ᱱᱚᱣᱟ ᱫᱚ ᱱᱤᱛᱚᱜ ᱟᱸᱠᱲᱟ ᱵᱟᱵᱚᱱ ᱞᱟᱜᱟᱣ ᱫᱟᱲᱮᱭᱟᱜ ᱠᱟᱱᱟ᱾ ᱪᱮᱫᱟᱜ ᱥᱮ ᱚᱸᱰᱮ ᱥᱟᱱᱟᱢ ᱠᱮᱱᱰᱤᱰᱮᱴ ᱜᱮ ᱦᱚᱲ ᱠᱟᱱᱟ ᱠᱚ, JMM ᱨᱮᱱ ᱦᱚᱸ, ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱸ ᱟᱨ BJP ᱨᱮᱱ ᱦᱚᱸ, ᱱᱩᱠᱩ ᱡᱚᱛᱚ ᱦᱚᱲ ᱠᱟᱱ ᱜᱮᱭᱟ ᱠᱚ᱾ ᱟᱫᱚ ᱦᱚᱲ ᱠᱟᱱ ᱤᱭᱟᱹᱛᱮ ᱦᱚᱲ ᱫᱚ ᱦᱚᱲ ᱥᱮᱫ ᱜᱮᱵᱚᱱ ᱞᱟᱣᱮᱨᱚᱜᱼᱟ, ᱱᱚᱣᱟ ᱫᱚ ᱜᱟᱨᱮᱱᱴᱤ ᱜᱮᱭᱟ᱾ ᱟᱫᱚ ᱱᱚᱰᱮ ᱫᱚ ᱵᱟᱨ ᱯᱷᱟᱲ ᱨᱮ ᱥᱮ ᱵᱟᱨ ᱵᱷᱟᱜᱽ ᱨᱮᱠᱚ ᱦᱟᱹᱴᱤᱧ ᱮᱱᱟ, ᱱᱚᱛᱮ ᱥᱚᱢᱮᱥ ᱥᱚᱨᱮᱱ ᱥᱮᱫ ᱦᱚᱸ ᱟᱨ ᱵᱟᱵᱩᱞᱟᱞ ᱥᱚᱨᱮᱱ ᱥᱮᱫ ᱦᱚᱸ᱾ ᱱᱩᱠᱤᱱ ᱵᱟᱱᱟᱨ ᱫᱚ ᱥᱚᱨᱮᱱ, ᱥᱚᱨᱮᱱ, ᱥᱚᱨᱮᱱ ᱠᱟᱱᱟ ᱠᱤᱱ᱾ ᱟᱫᱚ ᱚᱠᱚᱭᱴᱟᱜ ᱛᱤᱱᱟᱹᱜ ᱟᱸᱴ ᱠᱤᱱ ᱯᱟᱹᱛᱭᱟᱹᱣ ᱦᱚᱪᱚᱭᱮᱫ ᱠᱚᱣᱟ ᱯᱟᱵᱽᱞᱤᱠ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱟᱨ ᱡᱷᱟᱲᱠᱷᱚᱸᱰ ᱢᱩᱠᱛᱤ ᱢᱳᱨᱪᱟ ᱱᱚᱰᱮ ᱟᱭᱢᱟ ᱫᱷᱟᱣ ᱮ ᱡᱤᱛᱟᱹᱣ ᱠᱟᱱᱟ, ᱟᱨ ᱦᱩᱭ ᱫᱟᱲᱮᱭᱟᱜᱼᱟ ᱡᱷᱟᱲᱠᱷᱚᱸᱰ ᱢᱩᱠᱛᱤ ᱢᱳᱨᱪᱟ ᱱᱚᱰᱮ ᱵᱷᱟᱜᱮ ᱡᱟᱭᱜᱟᱭ ᱵᱮᱱᱟᱣ ᱟᱠᱟᱫᱟ, ᱚᱱᱟ ᱤᱭᱟᱹᱛᱮ ᱯᱟᱥᱮᱡ ᱮ ᱡᱤᱛᱟᱹᱣ ᱫᱟᱲᱮᱭᱟᱜᱼᱟ ᱟᱨᱦᱚᱸ᱾ ᱟᱨ ᱱᱚᱛᱮ ᱵᱟᱵᱩᱞᱟᱞ ᱥᱚᱨᱮᱱ ᱡᱟᱦᱟᱸ ᱢᱮᱱᱟᱭᱟ, ᱛᱚ ᱱᱩᱭ ᱥᱮᱫ ᱦᱚᱸ ᱜᱟᱲᱮ ᱢᱚᱲᱮ ᱦᱚᱲ ᱢᱮᱱᱟᱜ ᱠᱚᱣᱟ ᱥᱮ ᱟᱹᱰᱤ ᱜᱟᱱ ᱦᱚᱲ ᱢᱮᱱᱟᱜ ᱠᱚᱣᱟ, ᱛᱚ ᱩᱱᱤ ᱦᱚᱸᱭ ᱡᱤᱛᱠᱟᱹᱨ ᱫᱟᱲᱮᱭᱟᱜᱼᱟ᱾ ᱱᱚᱣᱟ ᱫᱚ ᱵᱟᱝ ᱠᱟᱱᱟ ᱡᱮ ᱱᱩᱭ ᱫᱚ ᱵᱟᱭ ᱡᱤᱛᱠᱟᱹᱨᱚᱜᱼᱟ᱾ ᱞᱟᱦᱟ ᱫᱷᱟᱣ ᱟᱹᱰᱤ ᱠᱚᱢ ᱵᱷᱳᱴ ᱛᱮ ᱩᱱᱤᱭᱮ ᱦᱟᱨᱟᱣ ᱟᱠᱟᱱᱟ, ᱛᱚ ᱱᱤᱭᱟᱹ ᱫᱷᱟᱣ ᱦᱩᱭ ᱫᱟᱲᱮᱭᱟᱜᱼᱟ ᱩᱱᱤ ᱟᱭᱢᱟ ᱰᱷᱮᱨ ᱵᱷᱳᱴ ᱮ ᱟᱹᱜᱩ ᱫᱟᱲᱮᱭᱟᱜᱼᱟ ᱥᱮ ᱟᱹᱰᱤ ᱜᱟᱱ ᱦᱚᱲ ᱠᱚ ᱯᱟᱹᱛᱭᱟᱹᱣ ᱟᱭᱟ᱾ ᱪᱮᱫᱟᱜ ᱥᱮ ᱚᱸᱰᱮᱱ ᱦᱚᱲ ᱠᱚ ᱥᱮ ᱚᱸᱰᱮᱱ ᱵᱷᱳᱴᱟᱨ ᱠᱚ ᱱᱚᱣᱟ ᱦᱚᱸᱠᱚ ᱢᱮᱱᱟ ᱡᱮ ᱵᱟᱝᱟ, ᱱᱤᱛ ᱫᱚ ᱟᱵᱚ ᱵᱚᱱ ᱛᱷᱚᱲᱟ ᱵᱚᱱ ᱥᱚᱢᱤᱠᱚᱨᱚᱱ ᱵᱚᱱ ᱵᱚᱫᱚᱞ ᱞᱮᱜᱮ, ᱛᱷᱚᱲᱟ ᱱᱩᱭᱴᱟᱜ ᱵᱚᱱ ᱧᱮᱞ ᱞᱮᱜᱮ, ᱚᱱᱟ ᱦᱚᱸ ᱦᱩᱭ ᱫᱟᱲᱮᱭᱟᱜᱼᱟ᱾ ᱟᱨ ᱟᱹᱰᱤ ᱜᱟᱱ ᱦᱚᱲ ᱫᱚ ᱱᱚᱝᱠᱟ ᱢᱮᱱᱟᱜ ᱠᱚᱣᱟ ᱡᱟᱦᱟᱸᱭ ᱫᱚ BJP ᱫᱚ ᱵᱟᱠᱚ ᱠᱩᱥᱤᱭᱟᱠᱚᱣᱟ᱾ ᱟᱫᱚ BJP ᱵᱟᱠᱚ ᱠᱩᱥᱤᱭᱟᱠᱚᱣᱟ, ᱩᱱᱠᱩ ᱦᱚᱲ ᱫᱚ ᱵᱟᱠᱚ ᱵᱷᱳᱴᱟ ᱚᱱᱛᱮ ᱫᱚ ᱱᱟᱦᱟᱜ᱾ ᱟᱨ ᱦᱮᱢᱚᱱᱛ ᱥᱚᱨᱮᱱ ᱥᱮ ᱥᱚᱢᱮᱥ ᱥᱚᱨᱮᱱ ᱥᱮᱫ ᱜᱮᱠᱚ ᱵᱷᱳᱴᱟ᱾ ᱟᱫᱚ ᱱᱚᱝᱠᱟ ᱞᱮᱠᱟᱛᱮ ᱚᱸᱰᱮᱱᱟᱜ ᱪᱮᱫ ᱱᱟᱹᱛᱤᱡᱟ ᱦᱩᱭ ᱫᱟᱲᱮᱭᱟᱜᱼᱟ, ᱱᱚᱣᱟ ᱱᱤᱛ ᱵᱟᱵᱚᱱ ᱞᱟᱹᱭ ᱫᱟᱲᱮᱭᱟᱜ ᱠᱟᱱᱟ᱾ ᱟᱨ ᱡᱟᱦᱟᱸ ᱛᱟᱠ ᱦᱳ ᱥᱟᱠᱮ ᱱᱩᱠᱤᱱ ᱵᱟᱱᱟᱨ ᱯᱟᱨᱴᱤ ᱜᱮ ᱯᱩᱨᱟᱹ ᱠᱤᱱ ᱠᱩᱨᱩᱢᱩᱴᱩᱭᱟ᱾ ᱱᱩᱭ ᱡᱟᱦᱟᱸᱭ BJP ᱠᱟᱱᱟᱭ, ᱱᱩᱭ ᱫᱚᱭ ᱞᱟᱹᱴᱩ ᱯᱟᱨᱴᱤ ᱠᱟᱱᱟᱭ, ᱟᱫᱚ ᱩᱱᱤ ᱦᱚᱸ ᱯᱩᱨᱟᱹ ᱡᱳᱨᱥᱳᱨᱮ ᱞᱟᱜᱟᱣ ᱠᱟᱫᱟ᱾ ᱟᱨ ᱱᱚᱝᱠᱟ ᱞᱮᱠᱟᱛᱮ ᱚᱠᱚᱭᱴᱟᱜ ᱠᱤᱱ ᱡᱤᱛᱠᱟᱹᱨᱚᱜ ᱠᱟᱱᱟ, ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ 14 ᱱᱚᱵᱷᱮᱢᱵᱚᱨ ᱟᱵᱚ ᱵᱚᱱ ᱱᱚᱣᱟ ᱨᱮᱭᱟᱜ ᱨᱮᱡᱟᱞᱴ ᱵᱚᱱ ᱧᱮᱞᱟ᱾ ᱟᱪᱪᱷᱟ, ᱟᱫᱚ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾